ᱵᱮᱱ ᱧᱮᱞ ᱫᱟᱲᱮᱭᱟᱜ ᱠᱟᱱᱟ ᱦᱤᱨᱳ ᱦᱤᱨᱳᱭᱤᱱ ᱪᱮᱫ ᱠᱤᱱ ᱡᱚᱡᱚᱢ ᱠᱟᱱᱟ᱾ ᱪᱮᱫ ᱭᱟ? ᱨᱚᱥ ᱟᱯᱮᱞ ᱠᱚ ᱢᱮᱛᱟᱜᱼᱟ, ᱨᱚᱥ ᱟᱯᱮᱞ᱾ ᱛᱚ ᱱᱤᱭᱟᱹ ᱚᱠᱛᱚ ᱨᱮ ᱥᱮᱛᱟᱜ ᱡᱚᱦᱟᱨ, ᱤᱧ ᱥᱮᱫ ᱠᱷᱚᱱ ᱱᱚᱣᱟ ᱤᱧᱟᱹᱜ ᱥᱟᱱᱛᱟᱞᱤ ᱵᱞᱚᱜ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱛᱚ ᱩᱥᱟᱹᱨᱟ ᱵᱟᱹᱠᱤᱧ ᱩᱰᱩᱠ ᱠᱟᱱᱟ, ᱚᱱᱟᱛᱮ ᱚᱲᱟᱜ ᱨᱮ ᱵᱷᱤᱰᱤᱭᱳ ᱵᱟᱹᱧ ᱥᱴᱟᱨᱴ ᱫᱟᱲᱮᱭᱟᱫᱟ᱾ ᱛᱚ ᱱᱚᱜᱼᱚᱭ ᱰᱟᱦᱟᱨ ᱨᱮ ᱢᱤᱱᱟᱹᱧᱟ, ᱱᱚᱜᱼᱚᱭ ᱥᱴᱟᱨᱴ ᱫᱟ, ᱱᱚᱣᱟ ᱱᱮᱥᱱᱮᱞ ᱦᱟᱭᱣᱮ ᱠᱟᱱᱟ, 27 ᱱᱮᱥᱱᱮᱞ ᱦᱟᱭᱣᱮ᱾ ᱛᱚ ᱛᱤᱦᱤᱧ ᱫᱚ ᱟᱹᱰᱤ ᱥᱯᱮᱥᱟᱞ ᱵᱷᱤᱰᱤᱭᱳ ᱦᱩᱭᱩᱜ ᱞᱟᱹᱜᱤᱫ, ᱠᱟᱨᱚᱱ ᱱᱤᱛᱚᱜ ᱫᱚᱞᱮ ᱪᱟᱞᱟᱜ ᱠᱟᱱᱟ ᱫᱮᱣᱥᱟᱹᱨᱤ, ᱟᱨ ᱚᱸᱰᱮᱱᱟᱜ ᱵᱷᱤᱰᱤᱭᱳ ᱠᱚᱜᱮ ᱧᱮᱞ ᱦᱚᱪᱚ ᱵᱚᱱᱟ᱾ ᱡᱟᱦᱟᱸᱭ ᱡᱩᱫᱤ ᱫᱮᱣᱥᱟᱹᱨᱤ ᱵᱟᱯᱮ ᱧᱮᱞ ᱠᱟᱜ ᱠᱷᱟᱱ, ᱛᱚᱵᱮ ᱱᱚᱣᱟ ᱵᱷᱤᱰᱤᱭᱳ ᱟᱹᱰᱤ ᱮᱠᱥᱟᱭᱴᱮᱰ, ᱠᱟᱨᱚᱱ ᱟᱹᱰᱤ ᱢᱚᱡᱽ ᱡᱟᱭᱜᱟ ᱠᱟᱱᱟ, ᱟᱹᱰᱤ ᱱᱟᱭ ᱱᱟᱯᱟᱭ ᱵᱷᱤᱰᱤᱭᱳ, ᱟᱹᱰᱤ ᱵᱮᱥᱴ ᱦᱩᱭᱩᱜ ᱞᱟᱹᱜᱤᱫ᱾ ᱛᱚ ᱚᱱᱟ ᱤᱭᱟᱹᱛᱮ ᱫᱟᱭᱟ ᱠᱟᱛᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱟᱫᱚ ᱫᱮᱞᱟ ᱴᱷᱤᱠ ᱜᱮᱭᱟ, ᱱᱤᱭᱟᱹ ᱚᱠᱛᱚ ᱨᱮ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱱᱤᱛᱚᱜ ᱤᱧ ᱢᱚᱰᱟᱭᱱᱟ, ᱱᱤᱛᱚᱜ ᱥᱤᱸᱜᱮᱞ ᱦᱟᱛᱟᱲ ᱜᱮ, ᱤᱧ ᱢᱚᱛᱚ ᱜᱮ, ᱦᱟᱱᱛᱮ ᱨᱮ ᱵᱟᱨ ᱦᱚᱲ ᱠᱤᱱ ᱛᱤᱸᱜᱩ ᱠᱟᱹᱫᱤᱧᱟ᱾ ᱛᱚ ᱯᱟᱥᱮᱡ ᱱᱚᱣᱟ ᱠᱚᱨᱮ ᱵᱟᱹᱧ ᱠᱮᱢᱮᱨᱟ ᱫᱟᱲᱮᱭᱟᱜᱼᱟ, ᱥᱩᱱᱩᱢ ᱠᱚ ᱵᱷᱚᱨᱟᱣ ᱠᱟᱛᱮ ᱤᱧ ᱪᱟᱞᱟᱜᱼᱟ᱾ ᱛᱚ ᱠᱚᱱᱴᱤᱱᱤᱭᱩ ᱜᱮ ᱛᱟᱦᱮᱱ ᱯᱮ, ᱤᱧ ᱧᱮᱞ ᱦᱚᱪᱚ ᱵᱚᱱᱟ᱾ ᱥᱩᱱᱩᱢ ᱵᱷᱚᱨᱟᱣ ᱞᱟᱹᱜᱤᱫ ᱤᱧ ᱞᱟᱭᱤᱱ ᱠᱟᱱᱟ, ᱛᱚ ᱵᱷᱤᱲ ᱧᱚᱜ ᱜᱮᱭᱟ ᱛᱷᱚᱲᱟ ᱜᱟᱱ᱾ ᱥᱳ ᱜᱟᱭᱥ, ᱯᱷᱟᱭᱱᱟᱞᱤ ᱮᱱᱟᱱ ᱨᱮᱞᱮ ᱛᱤᱭᱟᱹᱜ ᱠᱟᱜ ᱛᱤᱭᱟᱹᱜ ᱫᱚ, ᱢᱮᱱᱠᱷᱟᱱ ᱛᱷᱚᱲᱟ ᱯᱨᱳᱜᱨᱟᱢ ᱠᱚ ᱛᱟᱦᱮᱸ ᱠᱟᱱᱟ, ᱤᱧ ᱞᱟᱹᱭᱟᱫ ᱵᱚᱱ ᱛᱟᱦᱮᱱᱟ ᱫᱮᱨᱤ ᱧᱚᱜ ᱦᱮᱡ ᱦᱩᱭ ᱠᱟᱱᱟ, ᱟᱨ ᱵᱟᱹᱠᱤᱧ ᱦᱮᱡ ᱠᱟᱱᱟ, ᱚᱱᱟ ᱤᱭᱟᱹᱛᱮ ᱟᱭᱢᱟ ᱵᱷᱤᱰᱤᱭᱳ ᱠᱚ ᱵᱟᱹᱧ ᱫᱮᱠᱷᱟᱣ ᱵᱚᱱᱟ᱾ ᱡᱟᱭᱦᱳᱠ, ᱟᱞᱚᱯᱮ ᱦᱟᱱᱛᱮ ᱱᱟᱛᱮᱜ ᱛᱟᱵᱚᱱᱟ, ᱱᱤᱛᱚᱜ ᱫᱚ ᱫᱷᱟᱢᱟᱠᱟᱫᱟᱨ ᱦᱩᱭᱩᱜ ᱞᱟᱹᱜᱤᱫ, ᱚᱠᱟᱴᱟᱜ ᱯᱨᱳᱜᱨᱟᱢ ᱞᱟᱹᱜᱤᱫ ᱞᱮ, ᱚᱱᱟ ᱢᱟ ᱦᱩᱭ ᱯᱟᱨᱚᱢ ᱱᱟ, ᱛᱚ ᱚᱱᱟ ᱫᱚ ᱵᱟᱹᱧ ᱧᱮᱞ ᱦᱚᱪᱚ ᱞᱮᱫ ᱵᱚᱱᱟ᱾ ᱛᱚ ᱱᱤᱛᱚᱜ ᱚᱠᱟᱴᱟᱜ ᱫᱷᱟᱢᱟᱠᱟᱫᱟᱨ, ᱚᱠᱟ ᱱᱚᱣᱟ ᱮᱨᱤᱭᱟ ᱨᱮ ᱯᱞᱮᱥ, ᱚᱱᱟ ᱧᱮᱞ ᱦᱚᱪᱚ ᱵᱚᱱᱤᱧ ᱦᱩᱫᱤᱥᱮᱫ ᱠᱟᱱᱟ᱾ ᱛᱚ ᱫᱟᱭᱟ ᱠᱟᱛᱮᱫ ᱠᱚᱱᱴᱤᱱᱤᱭᱩ ᱜᱮ ᱛᱟᱦᱮᱱ ᱛᱟᱵᱚᱱ ᱯᱮ, ᱫᱟᱭᱟ ᱠᱟᱛᱮᱫ ᱧᱮᱞ ᱛᱟᱵᱚᱱ ᱯᱮ, ᱵᱮᱥᱴ ᱦᱩᱭᱩᱜ ᱞᱟᱹᱜᱤᱫ ᱵᱷᱤᱰᱤᱭᱳ᱾ ᱛᱚ ᱴᱷᱤᱠ ᱜᱮᱭᱟ, ᱫᱮᱞᱟ ᱵᱚᱱ ᱧᱮᱞ ᱵᱟᱲᱟ ᱠᱟᱜ ᱞᱮᱜᱮ ᱱᱚᱣᱟ ᱠᱚᱨᱮᱱᱟᱜ ᱯᱞᱮᱥ ᱠᱚ᱾ ᱛᱚ ᱜᱟᱭᱥ, ᱛᱚ ᱤᱧ ᱦᱮᱡ ᱠᱟᱱᱟ ᱢᱤᱫᱴᱮᱱ ᱟᱹᱰᱤ ᱵᱮᱥᱴ ᱡᱟᱭᱜᱟ, ᱢᱮᱛᱟᱜ ᱢᱮ ᱱᱚᱣᱟ ᱨᱮ ᱢᱤᱫᱴᱮᱱ ᱜᱟᱰᱟ ᱢᱮᱱᱟᱜᱼᱟ, ᱚᱱᱟ ᱜᱟᱰᱟ ᱟᱲᱮᱧ ᱦᱮᱡ ᱠᱟᱱᱟ᱾ ᱟᱨ ᱱᱚᱛᱮᱱᱟᱜ ᱜᱟᱰᱟ ᱫᱚ ᱟᱹᱰᱤ ᱥᱯᱮᱥᱟᱞ ᱜᱮ ᱛᱟᱦᱮᱱᱟ, ᱠᱟᱨᱚᱱ ᱡᱮᱞᱮᱠᱟ ᱥᱚᱨᱚᱞᱯᱟᱲᱟ ᱨᱮ ᱵᱷᱤᱰᱤᱭᱳ ᱧᱮᱞ ᱦᱚᱪᱚ ᱞᱮᱫ ᱵᱚᱱᱟ, ᱛᱚ ᱚᱱᱠᱟ ᱜᱮ ᱱᱚᱣᱟ ᱦᱚᱸ ᱯᱨᱟᱭ ᱵᱩᱨᱩ ᱟᱲᱮ ᱨᱮᱜᱮ ᱢᱮᱱᱟᱜᱼᱟ᱾ ᱯᱨᱟᱭ ᱱᱚᱰᱮ ᱠᱷᱚᱱ ᱵᱷᱩᱴᱟᱱ ᱦᱚᱸ ᱟᱹᱰᱤ ᱵᱟᱝ ᱥᱟᱺᱜᱤᱧᱟ, ᱯᱟᱥᱮᱡ 20 ᱥᱮ 15, 10 ᱠᱤᱞᱳᱢᱤᱴᱟᱨ ᱜᱟᱱ ᱜᱮ ᱯᱟᱥᱮᱡ ᱢᱮᱱᱟᱜᱼᱟ᱾ ᱛᱚ ᱚᱱᱠᱟᱱ ᱡᱟᱭᱜᱟ ᱨᱮ ᱛᱮᱦᱮᱧ ᱞᱮ ᱦᱮᱡ ᱟᱠᱟᱱᱟ᱾ ᱛᱚ ᱱᱚᱣᱟ ᱫᱮᱣᱥᱟᱹᱨᱤ ᱛᱚ ᱴᱷᱤᱠ ᱜᱮᱭᱟ, ᱱᱚᱰᱮᱱᱟᱜ ᱜᱟᱰᱟ ᱟᱹᱰᱤ ᱢᱚᱡᱽ ᱢᱮᱱᱟᱜᱼᱟ, ᱟᱨ ᱧᱮᱞ ᱟᱵᱚᱱ, ᱟᱨ ᱧᱮᱞ ᱠᱟᱛᱮ ᱟᱯᱮ ᱦᱚᱸ ᱞᱟᱹᱭ ᱫᱟᱲᱮ ᱛᱟᱵᱚᱱᱟᱯᱮ ᱪᱮᱫ ᱞᱮᱠᱟ ᱜᱟᱰᱟ ᱠᱟᱱᱟ ᱢᱮᱱᱛᱮ᱾ ᱛᱚ ᱦᱟᱱᱮ ᱵᱚᱱ ᱧᱮᱞᱮᱫ ᱠᱟᱱ ᱱᱟᱥᱮ ᱱᱟᱥᱮ ᱦᱟᱱ ᱦᱟᱱᱛᱮ ᱨᱮ ᱵᱨᱤᱡᱽ ᱧᱮᱞ ᱧᱟᱢᱚᱜ ᱠᱟᱱᱟ, ᱟᱨ ᱚᱱᱠᱟ ᱵᱨᱤᱡᱽ ᱛᱮᱜᱮ ᱞᱮ ᱦᱮᱡ ᱟᱠᱟᱱᱟ᱾ ᱚᱱᱟ ᱫᱚ ᱪᱟᱞᱟᱜ ᱥᱚᱢᱚᱭ ᱦᱟᱸᱜ ᱧᱮᱞ ᱦᱚᱪᱚ ᱵᱚᱱᱟ᱾ ᱟᱨ ᱜᱟᱰᱟ ᱪᱟᱞᱟᱜ ᱤᱧ ᱦᱩᱫᱤᱥ ᱠᱮᱫᱟ, ᱧᱮᱞ ᱠᱮᱫᱟᱹᱧ ᱚᱱᱟ ᱠᱚᱨᱮ ᱵᱟᱹᱭᱦᱟᱹᱲ ᱨᱮ ᱦᱩᱲᱩ ᱠᱚ ᱨᱚᱦᱚᱭ ᱵᱟᱲᱟ ᱟᱠᱟᱫᱟ᱾ ᱛᱚ ᱪᱟᱞᱟᱜ ᱵᱟᱝ ᱦᱩᱭᱩᱜ ᱛᱤᱧᱟᱹ, ᱡᱩᱛᱟ ᱠᱚᱧ ᱦᱚᱨᱚᱜ ᱟᱠᱟᱫᱟ᱾ ᱛᱚ ᱴᱷᱤᱠ ᱜᱮᱭᱟ, ᱚᱱᱟ ᱪᱮᱛᱟᱱ ᱥᱮᱫ ᱞᱮᱠᱟᱛᱮ ᱦᱟᱱᱠᱟ ᱛᱮᱞᱮ ᱪᱟᱞᱟᱜᱼᱟ ᱦᱟᱸᱜ, ᱩᱱ ᱥᱚᱢᱚᱭ ᱧᱮᱞ ᱦᱚᱪᱚ ᱵᱚᱱᱟ᱾ ᱛᱚ ᱵᱷᱤᱭᱩᱥ ᱯᱮ ᱧᱮᱞ ᱫᱟᱲᱮᱭᱟᱜᱼᱟ, ᱥᱟᱹᱨᱤᱱᱟᱜ ᱵᱷᱤᱭᱩᱥ ᱟᱹᱰᱤ ᱵᱮᱥᱴ ᱜᱮ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱛᱚ ᱪᱟᱞᱟᱜ ᱢᱟ ᱵᱟᱝ ᱦᱩᱭ ᱞᱮᱱ, ᱱᱤᱛᱚᱜ ᱨᱩᱣᱟᱹᱲ ᱞᱮᱱ ᱜᱮ ᱚᱸᱰᱮ᱾ ᱡᱚᱢ ᱧᱩ ᱠᱚ ᱛᱮᱭᱟᱨ ᱠᱟᱫᱟ ᱵᱚᱞᱮ, ᱟᱫᱚ ᱠᱚ ᱥᱟᱹᱛᱮᱫ ᱠᱟᱱᱟ ᱮᱢᱚᱜ ᱞᱟᱹᱜᱤᱫ, ᱡᱚᱢ ᱞᱟᱹᱜᱤᱫ᱾ ᱛᱚ ᱡᱚᱢ ᱵᱟᱲᱟ ᱞᱟᱹᱜᱤᱫ ᱟᱨ ᱱᱚᱣᱟ ᱠᱚᱨᱮ ᱧᱮᱞ ᱛᱷᱚᱲᱟ ᱦᱚᱪᱚ ᱵᱚᱱᱟ ᱦᱟᱸᱜ ᱪᱮᱫ ᱠᱚ ᱪᱤᱠᱟᱹᱜᱼᱟ ᱪᱮᱫ ᱠᱚ ᱵᱟᱝ᱾ ᱛᱚ ᱫᱟᱭᱟ ᱠᱟᱛᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱯᱟᱣᱨᱟ ᱪᱮᱬᱮ ᱠᱚ ᱟᱹᱥᱩᱞ ᱠᱟᱫᱮᱭᱟ᱾ ᱵᱮᱥᱴ ᱧᱮᱞᱚᱜ ᱠᱟᱱᱟ᱾ ᱱᱚᱣᱟ ᱫᱚ ᱫᱮᱣᱥᱟᱹᱨᱤ ᱟᱹᱛᱩ ᱠᱟᱱᱟ, ᱟᱫᱚ ᱟᱹᱛᱩ ᱛᱮᱫ ᱠᱟᱱᱟ᱾ ᱚᱱᱟ ᱠᱚᱨᱮ ᱜᱩᱣᱟᱹ ᱠᱚ ᱨᱚᱦᱚᱭ ᱵᱟᱲᱟ ᱟᱠᱟᱫ ᱵᱚᱱ ᱧᱮᱞ ᱫᱟᱲᱮᱭᱟᱜᱼᱟ᱾ ᱡᱟᱭᱜᱟ ᱫᱚ ᱵᱮᱥᱴ ᱜᱮ ᱟᱹᱭᱠᱟᱹᱜ ᱠᱟᱱᱟ, ᱢᱮᱱᱠᱷᱟᱱ ᱛᱮᱦᱮᱧ ᱩᱱᱟᱹᱜ ᱥᱤᱛᱩᱝ ᱫᱚ ᱵᱟᱹᱱᱩᱜᱼᱟ, ᱢᱮᱱᱠᱷᱟᱱ ᱟᱹᱰᱤ ᱵᱟᱹᱲᱛᱤ ᱞᱚᱞᱚ ᱟᱹᱭᱠᱟᱹᱜ ᱠᱟᱱᱟ ᱟᱹᱭᱠᱟᱹᱣ ᱫᱚ᱾ ᱪᱮᱫ ᱢᱮᱱᱟ, ᱚᱱᱟ ᱠᱚ ᱛᱟᱞᱟ ᱛᱮᱜᱮ ᱛᱟᱦᱮᱱ ᱡᱟᱹᱨᱩᱲ ᱠᱟᱱ ᱛᱟᱵᱚᱱᱟ᱾ ᱟᱹᱰᱤ ᱫᱤᱱ ᱫᱚ ᱯᱟᱥᱮᱡ ᱵᱟᱹᱱᱩᱜᱼᱟ, ᱱᱚᱣᱟ ᱞᱚᱞᱚ ᱦᱚᱸ ᱪᱟᱞᱟᱜ ᱛᱟᱵᱚᱱᱟ᱾ ᱛᱚ ᱴᱷᱤᱠ ᱜᱮᱭᱟ, ᱚᱸᱰᱮ ᱯᱨᱳᱜᱨᱟᱢ ᱴᱷᱮᱱ ᱪᱟᱞᱟᱜ ᱠᱟᱱᱟ᱾ ᱛᱚ ᱴᱷᱤᱠ ᱜᱮᱭᱟ, ᱛᱟᱭᱚᱢ ᱛᱮᱵᱚᱱ ᱧᱟᱯᱟᱢᱟ ᱟᱨᱦᱚᱸ᱾ ᱵᱮᱱ ᱧᱮᱞ ᱫᱟᱲᱮᱭᱟᱜ ᱠᱟᱱᱟ ᱦᱤᱨᱳ ᱦᱤᱨᱳᱭᱤᱱ ᱪᱮᱫ ᱠᱤᱱ ᱡᱚᱡᱚᱢ ᱠᱟᱱᱟ᱾ ᱪᱮᱫ ᱭᱟ? ᱨᱚᱥ ᱟᱯᱮᱞ ᱠᱚ ᱢᱮᱛᱟᱜᱼᱟ, ᱨᱚᱥ ᱟᱯᱮᱞ᱾ ᱛᱚ ᱚᱱᱟ ᱡᱚ ᱫᱚ ᱚᱱᱟ ᱠᱟᱱᱟ, ᱚᱠᱟᱭ ᱱᱟᱭᱟ? ᱯᱷᱮᱰ ᱪᱟᱵᱟ ᱜᱮᱭᱟ, ᱯᱷᱮᱰ ᱜᱮᱛᱟ ᱠᱚ ᱵᱟᱝ? ᱠᱚᱨᱮᱭᱟ᱾ ᱱᱚᱜᱼᱚᱭ ᱯᱮ ᱧᱮᱞ ᱫᱟᱲᱮᱭᱟᱜᱼᱟ᱾ ᱯᱷᱮᱰ ᱪᱟᱵᱟ ᱜᱮᱛᱟ ᱠᱚ᱾ ᱛᱚ ᱱᱚᱣᱟ ᱫᱚ ᱤᱧ ᱵᱷᱟᱜᱽ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱨᱚᱥ ᱟᱯᱮᱞ ᱵᱟᱹᱧ ᱡᱚᱢ ᱵᱟᱲᱟ ᱟᱠᱟᱫ ᱛᱟᱦᱮᱱᱟ, ᱵᱟᱹᱧ ᱟᱸᱡᱚᱢ ᱜᱮ᱾ ᱟᱫᱚ ᱡᱟᱦᱟᱸᱭ ᱡᱩᱫᱤ ᱡᱚᱡᱚᱢ ᱥᱟᱱᱟ ᱯᱮ ᱠᱷᱟᱱ ᱫᱚ ᱠᱤᱨᱤᱧ ᱠᱟᱛᱮ ᱡᱚᱢ ᱯᱮ, ᱠᱟᱨᱚᱱ ᱟᱹᱰᱤ ᱥᱤᱵᱤᱞ ᱠᱟᱱ ᱜᱮᱭᱟ᱾ ᱵᱟᱹᱧ ᱵᱟᱲᱟᱭᱟ ᱚᱠᱟ ᱠᱚᱨᱮ ᱧᱟᱢᱚᱜ ᱠᱟᱱᱟ᱾ ᱢᱤᱫᱴᱮᱱ ᱜᱟᱛᱮ ᱠᱚᱲᱟᱭ ᱛᱟᱦᱮᱸ ᱠᱟᱱᱟ ᱵᱤᱡᱽᱱᱮᱥ ᱨᱤᱱᱤᱡ, ᱩᱱᱤ ᱟᱹᱜᱩ ᱠᱟᱫᱟ᱾ ᱡᱚᱢ ᱡᱚᱢ ᱛᱮᱜᱮ ᱜᱟᱹᱰᱤ ᱰᱨᱟᱭᱵᱷᱟᱨ ᱢᱮᱱ ᱫᱟᱠᱟ ᱡᱚᱢ ᱞᱟᱹᱜᱤᱫ ᱤᱧ ᱦᱚᱦᱚ ᱞᱮᱫᱮ᱾ ᱩᱱᱤ ᱞᱤᱵᱲᱤ ᱠᱩᱲᱤ᱾ ᱥᱟᱶᱛᱮ ᱢᱟᱹᱨᱤᱪ᱾ ᱮᱱᱟᱱᱮ ᱡᱚᱢ ᱠᱮᱫᱟ ᱨᱚᱥ ᱟᱯᱮᱞ, ᱫᱟᱠᱟᱭ ᱡᱚᱢ ᱠᱮᱫᱟ ᱟᱨᱦᱚᱸ ᱡᱟᱹᱢᱵᱤᱨ᱾ ᱛᱚ ᱚᱱᱟ ᱡᱚᱢ ᱦᱤᱥᱟᱹᱵ ᱛᱮ ᱦᱚᱲ ᱫᱚ ᱦᱚᱲ ᱵᱟᱭ ᱢᱚᱴᱟ ᱠᱟᱱ ᱨᱮᱭᱟᱜ ᱠᱟᱨᱚᱱ ᱫᱚ ᱚᱱᱟ ᱠᱟᱱ ᱜᱮᱭᱟ, ᱠᱟᱨᱚᱱ ᱢᱤᱫᱴᱮᱱ ᱜᱮ ᱡᱚᱢ ᱵᱟᱲᱟᱭᱮᱫ ᱠᱟᱱᱟ᱾ ᱥᱳ ᱯᱷᱟᱭᱱᱟᱞᱤ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱚᱱᱟ ᱜᱟᱰᱟ ᱫᱚ ᱠᱟᱱᱟ, ᱱᱚᱣᱟ ᱜᱟᱰᱟ ᱫᱚ ᱢᱟᱹᱡᱽᱞᱟᱹ ᱜᱟᱰᱟ, ᱱᱤᱡᱽᱞᱟᱹ ᱜᱟᱰᱟ ᱥᱮ, ᱛᱚ ᱱᱤᱡᱽᱞᱟᱹ ᱜᱟᱰᱟ ᱯᱟᱥᱮᱡ ᱠᱚ ᱢᱮᱛᱟᱜᱼᱟ᱾ ᱴᱷᱤᱠ ᱜᱮᱭᱟ, ᱟᱪᱪᱷᱟ, ᱠᱚᱱᱯᱷᱟᱨᱢ ᱵᱟᱹᱧ ᱦᱟᱸᱜ ᱧᱩᱛᱩᱢ ᱫᱚ᱾ ᱛᱚ ᱧᱮᱞ ᱦᱚᱪᱚ ᱵᱚᱱᱟ ᱱᱚᱜᱼᱚᱭ ᱛᱤᱱᱟᱹᱜ ᱨᱚᱜᱚᱲ ᱟᱹᱛᱩᱜ ᱠᱟᱱᱟ, ᱛᱤᱱᱟᱹᱜ ᱵᱚᱛᱚᱨ ᱨᱮ ᱧᱮᱞᱚᱜ ᱠᱟᱱᱟ, ᱛᱚ ᱵᱚᱱ ᱧᱮᱞ ᱫᱟᱲᱮᱭᱟᱜᱼᱟ᱾ ᱛᱚ ᱩᱱᱠᱩ ᱯᱷᱨᱮᱱᱰᱥ ᱠᱚᱫᱚ ᱵᱚᱱ ᱧᱮᱞ ᱫᱟᱲᱮ ᱠᱚᱣᱟ ᱦᱟᱱᱮ ᱦᱟᱱᱛᱮ ᱨᱮ ᱢᱮᱱᱟᱜ ᱠᱚᱣᱟ, ᱦᱟᱱᱟ ᱵᱩᱨᱩ ᱥᱮᱫ ᱨᱮ᱾ ᱛᱚ ᱴᱷᱤᱠ ᱜᱮᱭᱟ, ᱱᱚᱣᱟ ᱜᱟᱰᱟ ᱵᱚᱱ ᱧᱮᱞ ᱞᱮᱜᱮ ᱢᱚᱡᱽ ᱛᱮ᱾ ᱵᱚᱱ ᱧᱮᱞ ᱫᱟᱲᱮᱭᱟᱜᱼᱟ, ᱱᱚᱜᱼᱚᱭ ᱧᱮᱞ ᱯᱮ ᱛᱤᱱᱟᱹᱜ ᱨᱚᱜᱚᱲ ᱟᱹᱛᱩᱜ ᱠᱟᱱᱟ᱾ ᱟᱨ ᱦᱟᱱᱮ ᱵᱨᱤᱡᱽ ᱮᱱᱟᱱᱤᱧ ᱞᱟᱹᱭᱟᱫ ᱵᱚᱱ ᱛᱟᱦᱮᱱ, ᱚᱱᱟ ᱵᱨᱤᱡᱽ ᱛᱮᱞᱮ ᱪᱟᱞᱟᱜᱼᱟ ᱱᱤᱛᱚᱜ ᱫᱚ᱾ ᱛᱚ ᱢᱤᱫᱴᱮᱱ ᱦᱟᱦᱟᱲᱟ ᱨᱮᱭᱟᱜ ᱠᱟᱛᱷᱟ ᱫᱚ ᱱᱚᱣᱟ ᱜᱮ, ᱡᱮ ᱡᱚᱛᱚ ᱵᱨᱤᱡᱽ ᱵᱚᱱ ᱧᱮᱞ ᱠᱟᱜᱼᱟ ᱜᱟᱰᱟ ᱠᱷᱚᱱ ᱟᱹᱰᱤ ᱩᱥᱩᱞ ᱩᱥᱩᱞ, ᱢᱮᱱᱠᱷᱟᱱ ᱱᱚᱣᱟ ᱵᱨᱤᱡᱽ ᱫᱚ ᱟᱹᱰᱤ ᱯᱮᱰᱞᱮ ᱜᱮᱭᱟ᱾ ᱡᱚᱛᱚ ᱠᱷᱚᱱ ᱞᱮᱵᱰᱮ ᱩᱛᱟᱹᱨ ᱵᱨᱤᱡᱽ ᱫᱚ ᱯᱟᱥᱮᱡ ᱱᱚᱣᱟ ᱜᱮ ᱢᱮᱱᱟᱜᱼᱟ, ᱠᱟᱨᱚᱱ ᱱᱚᱣᱟ ᱰᱩᱵᱟᱹ ᱞᱮᱠᱷᱟᱱ ᱱᱚᱣᱟ ᱠᱷᱚᱱ ᱰᱟᱸᱰᱟ ᱛᱮ ᱠᱷᱚᱱ ᱰᱷᱮᱨ ᱫᱟᱜ ᱫᱚ ᱪᱮᱛᱟᱱ ᱛᱮ ᱯᱟᱨᱚᱢᱚᱜᱼᱟ᱾ ᱩᱱᱟᱹᱜ ᱨᱟᱸᱜᱟᱣ ᱯᱮᱨᱮᱡᱚᱜ ᱠᱟᱱᱟ᱾ ᱱᱤᱛᱚᱜ ᱟᱹᱰᱤ ᱛᱷᱚᱲᱟ ᱫᱟᱜ ᱜᱮᱵᱚᱱ ᱧᱮᱞᱮᱫ ᱠᱟᱱᱟ, ᱢᱮᱱᱠᱷᱟᱱ ᱟᱹᱰᱤ ᱨᱟᱸᱜᱟᱣ ᱯᱮᱨᱮᱡᱚᱜᱼᱟ᱾ ᱱᱚᱣᱟ ᱨᱮᱭᱟᱜ ᱦᱤᱥᱴᱨᱤ ᱫᱚ ᱱᱚᱣᱟ ᱜᱮ᱾ ᱛᱚ ᱱᱚᱣᱟ ᱫᱚ ᱯᱨᱟᱭ ᱦᱟᱱᱛᱮ ᱵᱷᱩᱴᱟᱱ ᱵᱚᱱ ᱧᱮᱞᱮᱫ ᱠᱟᱱ, ᱚᱱᱛᱮ ᱠᱷᱚᱱ ᱦᱮᱡ ᱟᱠᱟᱱᱟ᱾ ᱟᱨ ᱱᱚᱣᱟ ᱜᱟᱰᱟ ᱫᱚ ᱱᱚᱛᱮ ᱟᱭ ᱜᱟᱰᱟ ᱨᱮ ᱫᱩᱞ ᱢᱤᱫ ᱟᱠᱟᱱᱟ᱾ ᱛᱚ ᱜᱟᱰᱟ ᱛᱮᱫ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱦᱟᱱᱛᱮᱱᱟᱜ ᱵᱷᱤᱭᱩᱥ ᱵᱚᱱ ᱧᱮᱞ ᱫᱟᱲᱮᱭᱟᱜᱼᱟ᱾ ᱧᱮᱞ ᱞᱮᱠᱷᱟᱡ ᱢᱟ ᱟᱨ ᱟᱞᱚᱯᱮ ᱢᱮᱱᱟ, ᱪᱮᱫ ᱮᱢ ᱢᱮᱱᱟ ᱦᱟᱱᱮ᱾ ᱱᱩᱠᱩ ᱫᱚᱠᱚ ᱯᱷᱳᱴᱳᱜ ᱠᱟᱱᱟ᱾ ᱛᱚ ᱱᱩᱭ ᱢᱤᱫᱴᱮᱡ ᱦᱤᱨᱳ ᱯᱮ ᱧᱮᱞ ᱫᱟᱲᱮᱭᱟᱜ ᱛᱟᱞᱮᱭᱟ, ᱯᱳᱥᱴ ᱮ ᱮᱢᱮᱫ ᱛᱟᱞᱮᱭᱟ ᱚᱠᱟ ᱞᱮᱠᱟ᱾ ᱛᱚ ᱱᱚᱜᱼᱚᱭ ᱪᱮᱛᱟᱱ ᱥᱮᱫ ᱫᱚᱵᱚᱱ ᱧᱮᱞ ᱫᱟᱲᱮᱭᱟᱜᱼᱟ ᱤᱱᱠᱟ, ᱧᱮᱞ ᱫᱟᱲᱮᱭᱟᱜ ᱵᱚᱱ ᱛᱤᱱᱟᱹᱜ ᱯᱮᱰᱞᱮᱭᱟ ᱢᱮᱱᱛᱮ᱾ ᱛᱚ ᱱᱚᱜᱼᱚᱭ ᱫᱟᱜ ᱵᱚᱱ ᱧᱮᱞ ᱫᱟᱲᱮᱭᱟᱜᱼᱟ ᱱᱚᱰᱮ ᱤᱱᱟᱹᱜ ᱵᱚᱛᱚᱨ ᱟᱹᱛᱩᱜ ᱠᱟᱱᱟ, ᱤᱱᱟᱹᱜ ᱨᱚᱜᱚᱲ᱾ ᱟᱨ ᱱᱤᱛᱚᱜ ᱱᱚᱜᱼᱚᱭ ᱚᱠᱟᱴᱟᱜ ᱵᱨᱤᱡᱽ ᱨᱮᱧ ᱫᱮᱡ ᱠᱟᱱ, ᱱᱚᱣᱟ ᱵᱨᱤᱡᱽ ᱫᱚ ᱚᱱᱮᱧ ᱞᱟᱹᱭᱟᱫ ᱵᱚᱱ, ᱦᱟᱱᱟ ᱫᱤᱱ ᱫᱚ ᱯᱨᱟᱭ ᱱᱚᱜᱼᱚᱭ ᱰᱟᱸᱰᱟ ᱛᱮ ᱠᱷᱚᱱ ᱪᱮᱛᱟᱱ ᱫᱟᱜ ᱫᱚ ᱯᱮᱨᱮᱡᱚᱜᱼᱟ, ᱢᱟᱱᱮ ᱩᱱᱟᱹᱜ ᱟᱸᱴ ᱯᱮᱨᱮᱡᱚᱜᱼᱟ, ᱢᱟᱱᱮ ᱵᱨᱤᱡᱽ ᱯᱮᱰᱞᱮ ᱜᱮᱭᱟ ᱵᱟᱝ, ᱚᱱᱟᱛᱮ ᱟᱹᱰᱤ ᱟᱸᱴ ᱟᱹᱰᱤ ᱛᱮᱜᱮ ᱯᱮᱨᱮᱡᱚᱜᱼᱟ᱾ ᱱᱤᱛᱚᱜ ᱡᱟᱦᱟᱸ ᱛᱤᱱᱟᱹᱜ ᱱᱚᱣᱟ ᱠᱚᱨᱮ ᱰᱩᱵᱠᱩ ᱵᱚᱱ ᱧᱮᱞ ᱫᱟᱲᱮᱭᱟᱜ ᱠᱟᱱᱟ, ᱟᱨ ᱱᱟᱛᱮ ᱫᱚ ᱰᱷᱤᱯ ᱵᱚᱱ ᱧᱮᱞ ᱫᱟᱲᱮᱭᱟᱜ ᱠᱟᱱᱟ, ᱚᱱᱟ ᱠᱚᱨᱮ ᱜᱚᱴᱟ ᱡᱟᱹᱯᱩᱫ ᱫᱤᱱ ᱫᱚ ᱯᱮᱨᱮᱡᱚᱜᱼᱟ᱾ ᱛᱚ ᱱᱚᱸᱰᱮ ᱠᱷᱚᱱ ᱚᱠᱟ ᱫᱚ ᱦᱟᱱᱛᱮ ᱪᱟᱞᱟᱣ ᱠᱟᱱ ᱦᱟᱸᱰᱮ ᱵᱚᱱ ᱧᱮᱞ ᱫᱟᱲᱮᱭᱟᱜ ᱠᱟᱱ ᱰᱟᱦᱟᱨ, ᱱᱚᱣᱟ ᱫᱚ ᱚᱠᱟᱴᱟᱜ ᱥᱟᱢᱴᱷᱮᱵᱟᱲᱤ ᱱᱮᱥᱱᱮᱞ ᱦᱟᱭᱣᱮ 27 ᱱᱮᱥᱱᱮᱞ ᱦᱟᱭᱣᱮ ᱠᱷᱚᱱ ᱱᱚᱛᱮ ᱵᱚᱞᱚ ᱟᱠᱟᱱ ᱜᱩᱨᱩ ᱵᱷᱟᱥᱟ ᱥᱮᱫ ᱞᱮᱠᱟᱛᱮ ᱦᱮᱡ ᱟᱠᱟᱱ ᱚᱱᱟ ᱰᱟᱦᱟᱨ ᱠᱟᱱᱟ᱾ ᱟᱨ ᱱᱚᱛᱮ ᱪᱟᱞᱟᱣᱮᱱ ᱱᱚᱣᱟ ᱫᱚ ᱵᱷᱩᱴᱟᱱ ᱪᱟᱞᱟᱣ ᱠᱟᱱᱟ, ᱜᱮᱞᱮᱢᱯᱷᱩ ᱥᱮ ᱵᱷᱩᱴᱟᱱ ᱵᱚᱱ ᱪᱟᱞᱟᱣ ᱫᱟᱲᱮᱭᱟᱜᱼᱟ ᱱᱚᱝᱠᱟᱛᱮ᱾ ᱛᱚ ᱚᱱᱟ ᱜᱮ ᱚᱱᱟ ᱵᱨᱤᱡᱽ ᱫᱚ ᱱᱚᱜᱼᱚᱭ ᱢᱮᱱᱟᱭᱟ ᱪᱚᱴ ᱯᱮ ᱧᱮᱞ ᱫᱟᱲᱮᱭᱟᱜ ᱠᱟᱱᱟ᱾ ᱱᱤᱛᱚᱜ ᱱᱚᱰᱮ ᱠᱷᱚᱱ ᱫᱚᱞᱮ ᱩᱰᱩᱠᱚᱜ ᱠᱟᱱᱟ᱾ ᱟᱨ ᱱᱩᱠᱩ ᱪᱮᱛᱟᱱ ᱨᱮ ᱠᱚᱲᱟ ᱠᱚ᱾ ᱥᱳ ᱯᱷᱟᱭᱱᱟᱞᱤ ᱚᱲᱟᱜ ᱤᱧ ᱛᱤᱭᱳᱜ ᱠᱮᱫᱟ᱾ ᱛᱚ ᱱᱚᱜᱼᱚᱭ ᱱᱤᱛ ᱢᱟᱪᱷᱟ ᱜᱮ᱾ ᱛᱚ ᱟᱹᱰᱤ ᱞᱚᱞᱚ ᱛᱟᱦᱮᱸ ᱠᱟᱱᱟ, ᱟᱹᱰᱤ ᱜᱚᱨᱚᱢ ᱛᱟᱦᱮᱸ ᱠᱟᱱᱟ, ᱢᱚᱡᱽ ᱛᱮᱞᱮ ᱦᱮᱡ ᱮᱱᱟ, ᱢᱚᱡᱽ ᱛᱮ ᱵᱷᱤᱰᱤᱭᱳ ᱵᱟᱹᱧ ᱵᱷᱤᱰᱤᱭᱳ ᱫᱟᱲᱮᱭᱟᱫᱟ, ᱠᱟᱨᱚᱱ ᱞᱟᱹᱭᱟᱫ ᱵᱚᱱ ᱛᱟᱦᱮᱱᱟᱹᱧ ᱛᱷᱚᱲᱟ ᱯᱨᱳᱜᱨᱟᱢ ᱛᱟᱦᱮᱸ ᱠᱟᱱᱟ, ᱚᱱᱟ ᱯᱨᱳᱜᱨᱟᱢ ᱞᱟᱹᱜᱤᱫ ᱞᱮ ᱪᱟᱞᱟᱣ ᱞᱮᱱᱟ᱾ ᱛᱚ ᱚᱸᱰᱮᱱᱟᱜ ᱡᱟᱭᱜᱟ ᱪᱮᱫ ᱞᱮᱠᱟ ᱯᱮ ᱟᱹᱭᱠᱟᱹᱣ ᱠᱮᱫᱟ, ᱞᱟᱛᱟᱨ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱫᱟᱭᱟ ᱠᱟᱛᱮ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱦᱚᱸ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱴᱷᱤᱠ ᱜᱮᱭᱟ, ᱤᱱᱠᱟ ᱜᱮ ᱟᱨᱦᱚᱸ ᱵᱚᱱ ᱧᱟᱯᱟᱢᱟ ᱫᱟᱨᱟᱭ ᱱᱚᱝᱠᱟᱱ ᱵᱷᱤᱰᱤᱭᱳ ᱨᱮᱜᱮ᱾ ᱢᱟ ᱛᱚᱵᱮ ᱵᱟᱭ ᱵᱟᱭ᱾